ᱢᱟᱹᱛᱤ ᱚᱞ ᱟᱠᱟᱫ ᱵᱟᱹᱜᱤ ᱥᱚᱢᱵᱟᱫ 27 ᱦᱟᱹᱴᱤᱧ ᱨᱮ ᱡᱤᱥᱩ ᱫᱚ ᱯᱤᱞᱟᱛᱩᱥ ᱴᱷᱮᱱᱮ ᱤᱫᱤ ᱦᱚᱪᱚᱜ ᱠᱟᱱᱟ᱾ ᱥᱮᱛᱟᱜ ᱮᱱ ᱠᱷᱟᱱ ᱢᱩᱠᱷᱤᱭᱟᱹ ᱱᱟᱭᱠᱮ ᱠᱚ ᱟᱨ ᱢᱩᱨᱩᱵᱤ ᱠᱚ ᱫᱚ ᱡᱤᱥᱩ ᱩᱯᱚᱨ ᱛᱮᱠᱚ ᱢᱤᱞᱤᱢᱤᱥᱤ ᱮᱱᱟ, ᱡᱮᱢᱚᱱ ᱩᱱᱤᱭᱟᱜ ᱜᱩᱡᱩᱜ ᱠᱚ ᱦᱩᱭ ᱚᱪᱚᱭ᱾ ᱟᱫᱚ ᱠᱚ ᱛᱚᱞ ᱠᱮᱫᱮ ᱠᱷᱟᱱ ᱠᱚ ᱩᱰᱩᱠ ᱤᱫᱤᱭᱮᱫᱮᱭᱟ ᱟᱨ ᱫᱤᱥᱚᱢ ᱪᱟᱞᱟᱣᱤᱡ ᱯᱤᱞᱟᱛᱩᱥ ᱴᱷᱮᱱ ᱠᱚ ᱥᱩᱯᱨᱩᱫ ᱠᱮᱫᱮᱭᱟ᱾ ᱡᱩᱫᱟᱥᱟᱜ ᱜᱩᱡᱩᱜ᱾ ᱩᱱᱨᱮ ᱥᱩᱥᱩᱯᱨᱩᱛᱤᱡ ᱡᱩᱫᱟᱥ ᱫᱚ ᱡᱤᱥᱩᱭᱮ ᱵᱤᱪᱟᱹᱨ ᱥᱟᱡᱟ ᱚᱪᱚᱭᱮᱱᱮ ᱧᱮᱞ ᱠᱮᱫᱮ ᱠᱷᱟᱱᱮ ᱠᱟᱥᱛᱟᱣᱮᱱᱟ ᱟᱨ 30 ᱴᱟᱠᱟ ᱢᱩᱠᱷᱤᱭᱟᱹ ᱱᱟᱭᱠᱮ ᱠᱚ ᱟᱨ ᱢᱩᱨᱩᱵᱤ ᱠᱚ ᱴᱷᱮᱱᱮ ᱤᱫᱤ ᱨᱩᱣᱟᱹᱲ ᱠᱮᱫ ᱛᱮᱭᱮ ᱢᱮᱱ ᱠᱮᱫᱟ, "ᱠᱟᱹᱭ ᱟᱠᱟᱫᱟᱹᱧ, ᱱᱤᱨᱫᱳᱥ ᱢᱟᱭᱟᱢᱤᱧ ᱥᱩᱯᱨᱩᱫ ᱟᱠᱟᱫᱟ᱾" ᱩᱱᱠᱩ ᱠᱚ ᱢᱮᱱ ᱨᱩᱣᱟᱹᱲ ᱟᱫᱮᱭᱟ, "ᱟᱞᱮᱭᱟᱜ ᱫᱚ ᱪᱮᱫ? ᱚᱱᱟ ᱨᱮᱭᱟᱜ ᱫᱚ ᱟᱢᱜᱮ ᱧᱮᱞ ᱡᱚᱝ ᱢᱮ᱾" ᱠᱷᱟᱱ ᱡᱩᱫᱟᱥ ᱫᱚ ᱵᱟᱱᱫᱤᱞ ᱨᱮ ᱴᱟᱠᱟᱭ ᱪᱟᱯᱟᱫ ᱜᱤᱰᱤ ᱠᱮᱫ ᱛᱮᱭᱮ ᱩᱰᱩᱠ ᱦᱮᱡ ᱮᱱᱟ ᱟᱨ ᱥᱮᱱ ᱠᱟᱛᱮ ᱯᱟᱹᱥᱤ ᱜᱚᱡ ᱮᱱᱟ᱾ ᱢᱩᱠᱷᱤᱭᱟᱹ ᱱᱟᱭᱠᱮ ᱠᱚ ᱫᱚ ᱚᱱᱟ ᱴᱟᱠᱟ ᱦᱟᱞᱟᱝ ᱠᱟᱛᱮ ᱠᱚ ᱢᱮᱱ ᱠᱮᱫᱟ, "ᱱᱚᱣᱟ ᱫᱚ ᱥᱩᱱᱫᱩᱠ ᱨᱮ ᱫᱚᱦᱚ ᱫᱚ ᱵᱟᱝ ᱜᱟᱱᱚᱜᱼᱟ, ᱮᱱᱛᱮ ᱢᱟᱭᱟᱢ ᱨᱮᱭᱟᱜ ᱫᱟᱢ ᱠᱟᱱᱟ᱾" ᱟᱫᱚ ᱥᱟᱞᱦᱟ ᱠᱟᱛᱮ ᱚᱱᱟ ᱴᱟᱠᱟ ᱛᱮ ᱵᱤᱫᱮᱥᱤᱭᱟᱹ ᱦᱚᱲ ᱛᱚᱯᱟ ᱠᱚ ᱞᱟᱹᱜᱤᱫ ᱠᱩᱝᱠᱟᱹᱞᱟᱜ ᱜᱚᱰᱟ ᱠᱚ ᱠᱤᱨᱤᱧ ᱠᱮᱫᱟ᱾ ᱚᱱᱟ ᱤᱭᱟᱹᱛᱮ ᱚᱱᱟ ᱜᱚᱰᱟ ᱫᱚ ᱛᱤᱦᱤᱧ ᱦᱟᱹᱵᱤᱡ ᱢᱟᱭᱟᱢ ᱨᱮᱭᱟᱜ ᱜᱚᱰᱟ ᱢᱮᱱᱚᱜᱚᱜ ᱠᱟᱱᱟ᱾ ᱩᱱᱨᱮ ᱡᱮᱨᱮᱢᱤᱭᱟᱹ ᱱᱟᱹᱵᱤ ᱦᱚᱛᱮᱛᱮ ᱨᱚᱲ ᱞᱮᱱ ᱠᱟᱛᱷᱟ ᱯᱩᱨᱟᱹᱣ ᱮᱱᱟ᱾ ᱮᱱ ᱠᱟᱛᱷᱟᱭ, ᱩᱱᱠᱩ ᱫᱚ 30 ᱴᱟᱠᱟ ᱠᱚ ᱦᱟᱛᱟᱣ ᱠᱮᱫᱟ, ᱤᱥᱨᱟᱭᱮᱞ ᱦᱚᱯᱚᱱ ᱠᱚ ᱩᱱᱤ ᱠᱚ ᱫᱟᱱ ᱠᱮᱫᱮ ᱞᱮᱠᱟ, ᱟᱨ ᱚᱱᱟ ᱫᱚ ᱠᱩᱝᱠᱟᱹᱞᱟᱜ ᱜᱚᱰᱟ ᱠᱤᱨᱤᱧ ᱞᱟᱹᱜᱤᱫ ᱠᱚ ᱮᱢ ᱠᱮᱫᱟ, ᱯᱨᱚᱵᱷᱩᱭ ᱦᱩᱠᱩᱢ ᱟᱹᱫᱤᱧ ᱞᱮᱠᱟ᱾ ᱡᱤᱥᱩ ᱯᱤᱞᱟᱛᱩᱥ ᱥᱟᱢᱟᱝ ᱨᱮ᱾ ᱡᱤᱥᱩ ᱫᱚ ᱫᱤᱥᱚᱢ ᱪᱟᱞᱟᱣᱤᱡ ᱥᱟᱢᱟᱝ ᱨᱮᱭᱮ ᱛᱤᱸᱜᱩᱭᱮᱱᱟ᱾ ᱪᱟᱞᱟᱣᱤᱡ ᱮ ᱠᱩᱞᱤ ᱠᱮᱫᱮᱭᱟ, "ᱪᱮᱫ ᱟᱢ ᱫᱚᱢ ᱡᱤᱦᱩᱫᱤ ᱠᱚᱨᱮᱱ ᱨᱟᱡᱟ ᱠᱟᱱᱟ?" ᱡᱤᱥᱩᱭ ᱢᱮᱱ ᱠᱮᱫᱟ, "ᱟᱢᱮᱢ ᱢᱮᱱᱮᱫ ᱠᱟᱱ ᱜᱮᱭᱟ᱾" ᱢᱮᱱᱠᱷᱟᱱ ᱢᱩᱠᱷᱤᱭᱟᱹ ᱱᱟᱭᱠᱮ ᱠᱚ ᱟᱨ ᱢᱩᱨᱩᱵᱤ ᱠᱚᱠᱚ ᱵᱚᱦᱚᱜ ᱠᱮᱫᱮ ᱨᱮ ᱪᱮᱫ ᱦᱚᱸ ᱵᱟᱭ ᱨᱚᱲ ᱨᱩᱣᱟᱹᱲ ᱞᱮᱫᱟ᱾ ᱠᱷᱟᱱ ᱜᱮ ᱯᱤᱞᱟᱛᱩᱥ ᱩᱱᱤᱭ ᱢᱮᱛᱟᱫᱮᱭᱟ, "ᱵᱟᱢ ᱟᱸᱡᱚᱢᱮᱫᱟ? ᱱᱩᱠᱩ ᱫᱚ ᱟᱢ ᱵᱤᱨᱩᱫᱽ ᱨᱮ ᱛᱤᱱᱟᱹᱜ ᱛᱤᱱᱟᱹᱜ ᱜᱚᱦᱟ ᱠᱚ ᱮᱢᱮᱫ?" ᱡᱤᱥᱩ ᱫᱚ ᱩᱱᱤᱭᱟᱜ ᱠᱟᱛᱷᱟ ᱨᱮᱭᱟᱜ ᱪᱮᱫ ᱨᱚᱲ ᱨᱩᱣᱟᱹᱲ ᱜᱮ ᱵᱟᱭ ᱮᱢ ᱞᱮᱫᱟ᱾ ᱚᱱᱟᱛᱮ ᱫᱤᱥᱚᱢ ᱪᱟᱞᱟᱣᱤᱡ ᱫᱚ ᱟᱹᱰᱤᱭᱮ ᱦᱟᱦᱟᱲᱟᱭᱮᱱᱟ᱾ ᱯᱚᱨᱚᱵᱽ ᱢᱟᱦᱟ ᱨᱮ ᱫᱤᱥᱚᱢ ᱪᱟᱞᱟᱣᱤᱡ ᱫᱚ ᱦᱚᱲ ᱠᱚ ᱚᱠᱚᱭᱴᱟᱜ ᱠᱟᱹᱭᱫᱤ ᱠᱚ ᱠᱷᱚᱡᱮ ᱩᱱᱤ ᱟᱲᱟᱜ ᱠᱚ ᱨᱮᱭᱟᱜ ᱪᱟᱹᱞᱤ ᱛᱟᱦᱮᱸ ᱠᱟᱱ ᱛᱟᱭᱟ᱾ ᱱᱚᱣᱟ ᱚᱠᱛᱮ ᱨᱮ ᱵᱟᱨᱟᱵᱵᱟᱥ ᱧᱩᱛᱩᱢᱟᱱᱤᱡ ᱢᱤᱫᱴᱮᱱ ᱱᱟᱢᱰᱟᱠ ᱠᱟᱹᱭᱫᱤᱭᱮ ᱛᱟᱦᱮᱸ ᱠᱟᱱᱟ᱾ ᱟᱫᱚ ᱦᱚᱲ ᱠᱚ ᱡᱟᱣᱨᱟᱭᱮᱱ ᱠᱷᱟᱱ ᱯᱤᱞᱟᱛᱩᱥ ᱩᱱᱠᱩᱭ ᱢᱮᱛᱟᱜ ᱠᱚᱣᱟ, "ᱚᱠᱚᱭᱴᱟᱜ ᱤᱧ ᱟᱲᱟᱜ ᱟᱯᱮ ᱯᱮ ᱢᱮᱱ ᱡᱚᱝ ᱠᱟᱱᱟ, ᱵᱟᱨᱟᱵᱵᱟᱥ ᱥᱮ ᱠᱷᱨᱤᱥᱴ ᱠᱚ ᱢᱮᱛᱟᱭ ᱡᱤᱥᱩ?" ᱩᱱᱤ ᱫᱚ ᱮᱱᱛᱮᱭᱮ ᱵᱟᱰᱟᱭ ᱠᱟᱱ ᱛᱟᱦᱮᱸ ᱠᱟᱱ ᱜᱮᱭᱟ, ᱡᱤᱥᱩ ᱫᱚ ᱦᱤᱥᱠᱟᱹ ᱤᱭᱟᱹ ᱛᱮᱠᱚ ᱥᱩᱯᱨᱩᱫ ᱟᱠᱟᱫᱮᱭᱟ ᱢᱮᱱᱛᱮ᱾ ᱟᱫᱚ ᱵᱤᱪᱟᱹᱨᱟᱜ ᱫᱩᱲᱩᱵᱟᱜ ᱨᱮᱭᱮ ᱫᱩᱲᱩᱵ ᱟᱠᱟᱱ ᱛᱟᱦᱮᱸ ᱠᱟᱱ ᱨᱮ, ᱟᱡ ᱨᱮᱱ ᱚᱲᱟᱜ ᱦᱚᱲ ᱱᱚᱣᱟ ᱠᱟᱛᱷᱟᱭ ᱠᱩᱞ ᱟᱫᱮᱭᱟ, "ᱩᱱᱤ ᱫᱷᱚᱨᱚᱢ ᱦᱚᱲ ᱟᱞᱚᱢ ᱡᱟᱦᱟᱸ ᱪᱤᱠᱟᱹᱭᱮᱭᱟ᱾ ᱮᱱᱛᱮ ᱛᱤᱦᱤᱧ ᱠᱩᱠᱢᱩ ᱛᱮ ᱩᱱᱤ ᱤᱭᱟᱹᱛᱮ ᱟᱹᱰᱤ ᱵᱟᱹᱲᱤᱡ ᱤᱧ ᱟᱹᱭᱠᱟᱹᱣ ᱟᱠᱟᱫᱟ᱾" ᱢᱩᱠᱷᱤᱭᱟᱹ ᱱᱟᱭᱠᱮ ᱠᱚ ᱟᱨ ᱢᱩᱨᱩᱵᱤ ᱠᱚᱫᱚ ᱦᱚᱲ ᱠᱚᱠᱚ ᱥᱤᱠᱷᱟᱹᱣ ᱠᱮᱫ ᱠᱚᱣᱟ, ᱡᱮᱢᱚᱱ ᱵᱟᱨᱟᱵᱵᱟᱥ ᱠᱚ ᱟᱲᱟᱜ ᱚᱪᱚᱭᱮ ᱟᱨ ᱡᱤᱥᱩ ᱫᱚᱠᱚ ᱜᱚᱡ ᱚᱪᱚᱭᱮ᱾ ᱫᱤᱥᱚᱢ ᱪᱟᱞᱟᱣᱤᱡ ᱫᱚᱭ ᱠᱩᱞᱤ ᱠᱮᱫ ᱠᱚᱣᱟ, "ᱱᱩᱠᱤᱱ ᱵᱟᱨ ᱦᱚᱲ ᱢᱩᱫᱽᱨᱮ ᱚᱠᱚᱭᱴᱟᱜ ᱤᱧ ᱟᱲᱟᱜ ᱟᱯᱮ ᱯᱮ ᱢᱮᱱ ᱡᱚᱝ ᱠᱟᱱᱟ?" ᱩᱱᱠᱩ ᱫᱚᱠᱚ ᱢᱮᱱ ᱠᱮᱫᱟ, "ᱵᱟᱨᱟᱵᱵᱟᱥ ᱜᱮ᱾" ᱯᱤᱞᱟᱛᱩᱥᱮ ᱢᱮᱛᱟᱜ ᱠᱚᱣᱟ, "ᱟᱫᱚ ᱮᱸᱰᱮᱠᱷᱟᱱ ᱠᱷᱨᱤᱥᱴ ᱠᱚ ᱢᱮᱛᱟᱭ ᱡᱤᱥᱩ ᱫᱚᱧ ᱪᱤᱠᱟᱹᱭᱮᱭᱟ?" ᱥᱟᱱᱟᱢ ᱠᱚᱠᱚ ᱢᱮᱱ ᱠᱮᱫᱟ, "ᱠᱩᱨᱩᱥ ᱠᱟᱭ ᱢᱮ᱾" ᱢᱮᱛᱟᱜ ᱠᱚᱣᱟᱭ, "ᱪᱮᱫᱟᱜ? ᱪᱮᱫ ᱮ ᱵᱟᱹᱲᱤᱡ ᱟᱠᱟᱫᱟ?" ᱢᱮᱱᱠᱷᱟᱱ ᱩᱱᱠᱩ ᱫᱚ ᱟᱨᱛᱮᱫ ᱟᱸᱴ ᱟᱲᱟᱝ ᱛᱮᱠᱚ ᱦᱚᱦᱚ ᱠᱮᱫᱟ, "ᱠᱩᱨᱩᱥ ᱠᱟᱭ ᱢᱮ!" ᱠᱷᱟᱱ ᱜᱮ ᱯᱤᱞᱟᱛᱩᱥᱮ ᱧᱮᱞ ᱠᱮᱫᱟ, ᱪᱮᱫ ᱦᱚᱸ ᱵᱟᱭ ᱚᱞ ᱮᱫᱟ, ᱵᱤᱪᱠᱚᱢ ᱦᱩᱞ ᱦᱩᱭᱩᱜ ᱞᱟᱹᱜᱤᱫᱚᱜ ᱠᱟᱱᱟ᱾ ᱚᱱᱟᱛᱮ ᱛᱷᱚᱲᱟ ᱫᱟᱜ ᱦᱟᱛᱟᱣ ᱛᱮ ᱜᱟᱫᱮᱞ ᱦᱚᱲ ᱠᱚ ᱥᱟᱢᱟᱝ ᱨᱮ ᱛᱤ ᱟᱹᱵᱩᱠ ᱮᱱᱟ ᱟᱨᱮ ᱢᱮᱱ ᱠᱮᱫᱟ, "ᱤᱧ ᱫᱚ ᱱᱩᱭ ᱫᱷᱚᱨᱚᱢ ᱦᱚᱲᱟᱜ ᱢᱟᱭᱟᱢ ᱠᱷᱚᱱᱤᱧ ᱱᱤᱨᱫᱳᱥ ᱜᱮᱭᱟ᱾ ᱟᱯᱮ ᱜᱮ ᱧᱮᱞ ᱡᱚᱝ ᱯᱮ᱾" ᱡᱚᱛᱚ ᱜᱟᱫᱮᱞ ᱦᱚᱲ ᱛᱮᱠᱚ ᱢᱮᱱ ᱨᱩᱣᱟᱹᱲ ᱠᱮᱫᱟ, "ᱩᱱᱤᱭᱟᱜ ᱢᱟᱭᱟᱢ ᱫᱚ ᱟᱞᱮᱨᱮᱱ ᱟᱨ ᱟᱞᱮᱨᱮᱱ ᱦᱚᱯᱚᱱ ᱠᱚᱨᱮ ᱯᱟᱲᱟᱜ ᱢᱟ᱾" ᱠᱷᱟᱱ ᱜᱮ ᱵᱟᱨᱟᱵᱟᱥᱮ ᱟᱲᱟᱜ ᱟᱫ ᱠᱚᱣᱟᱭ ᱟᱨ ᱡᱤᱥᱩ ᱫᱚ ᱪᱟᱨᱱᱟᱣ ᱚᱪᱚ ᱠᱟᱛᱮ ᱠᱩᱨᱩᱥ ᱠᱟᱭ ᱞᱟᱹᱜᱤᱫ ᱛᱮᱭ ᱥᱩᱯᱨᱩᱫ ᱟᱫ ᱠᱚᱣᱟ᱾ ᱡᱤᱥᱩ ᱫᱚ ᱡᱟᱹᱱᱩᱢ ᱴᱩᱯᱨᱤᱭᱮ ᱦᱚᱨᱚᱜ ᱚᱪᱚᱜ ᱠᱟᱱᱟ᱾ ᱫᱤᱥᱚᱢ ᱪᱟᱞᱟᱣᱤᱡ ᱨᱮᱱ ᱯᱟᱞᱴᱚᱱ ᱠᱚᱫᱚ ᱡᱤᱥᱩ ᱟᱠᱚ ᱥᱟᱶ ᱫᱚᱞᱟᱱ ᱛᱮᱠᱚ ᱤᱫᱤ ᱛᱚᱨᱟ ᱠᱮᱫᱮᱭᱟ ᱟᱨ ᱠᱷᱟᱴᱟ ᱨᱮᱱ ᱥᱟᱱᱟᱢ ᱯᱟᱞᱴᱚᱱ ᱠᱚ ᱩᱱᱤ ᱴᱷᱮᱱ ᱠᱚ ᱡᱟᱣᱨᱟ ᱠᱮᱫ ᱠᱚᱛᱮ ᱠᱤᱪᱨᱤᱡ ᱠᱚ ᱯᱩᱴᱩᱨ ᱠᱮᱫᱮᱭᱟ ᱟᱨ ᱢᱤᱫ ᱜᱚᱴᱮᱱ ᱟᱨᱟᱜ ᱨᱚᱝ ᱟᱝᱨᱚᱵ ᱠᱚ ᱦᱚᱨᱚᱜ ᱟᱫᱮᱭᱟ᱾ ᱠᱷᱟᱱ ᱡᱟᱹᱱᱩᱢ ᱨᱮᱭᱟᱜ ᱢᱤᱫᱴᱮᱱ ᱴᱩᱯᱨᱤ ᱜᱟᱞᱟᱝ ᱠᱟᱛᱮ ᱵᱚᱦᱚᱜ ᱨᱮᱠᱚ ᱦᱚᱨᱚᱜ ᱟᱫᱮᱭᱟ ᱟᱨ ᱡᱚᱡᱚᱢ ᱛᱤᱨᱮ ᱢᱤᱫᱴᱮᱱ ᱪᱩᱪᱷᱤ ᱠᱚ ᱪᱟᱞ ᱟᱫᱮᱭᱟ᱾ ᱟᱫᱚ ᱩᱱᱤ ᱥᱟᱢᱟᱝ ᱨᱮ ᱤᱠᱷᱲᱩᱢ ᱠᱟᱛᱮ ᱪᱤᱜᱟᱹᱨᱤᱭᱟᱹ ᱛᱮᱠᱚ ᱢᱮᱛᱟ ᱫᱮᱭᱟ, "ᱮ ᱡᱤᱦᱩᱫᱤ ᱠᱚᱨᱮᱱ ᱨᱟᱡᱟ, ᱡᱚᱦᱟᱨ!" ᱟᱨ ᱠᱚ ᱛᱷᱩ ᱟᱫᱮᱭᱟ ᱟᱨ ᱪᱩᱪᱷᱤ ᱥᱟᱵ ᱠᱟᱛᱮ ᱚᱱᱟ ᱛᱮᱜᱮ ᱵᱚᱦᱚᱜ ᱨᱮᱠᱚ ᱫᱟᱞ ᱠᱮᱫᱮᱭᱟ᱾ ᱟᱫᱚ ᱠᱚ ᱪᱤᱜᱟᱹᱨᱤᱭᱟᱹ ᱵᱟᱲᱟᱣᱟᱫᱮ ᱛᱟᱭᱚᱢ ᱟᱨᱟᱜ ᱠᱤᱪᱨᱤᱡ ᱫᱚᱠᱚ ᱚᱲᱮᱡ ᱠᱮᱫ ᱛᱟᱭᱟ ᱟᱨ ᱟᱭᱟᱜ ᱟᱝᱨᱚᱵ ᱠᱚ ᱦᱚᱨᱚᱜ ᱟᱫᱮ ᱛᱮ ᱠᱩᱨᱩᱥ ᱠᱟᱭ ᱞᱟᱹᱜᱤᱫ ᱠᱚ ᱢᱚᱸᱰᱷᱟ ᱠᱮᱫᱮᱭᱟ᱾ ᱠᱩᱨᱩᱥ ᱚᱪᱚᱜ᱾ ᱩᱱᱠᱩ ᱫᱚᱠᱚ ᱪᱟᱞᱟᱜ ᱠᱟᱱ ᱛᱟᱦᱮᱸ ᱠᱟᱱ ᱡᱚᱠᱷᱮᱱ ᱪᱤᱨᱮᱱ ᱨᱮᱱ ᱥᱤᱢᱚᱱ ᱧᱩᱛᱩᱢᱟᱱᱤᱡ ᱢᱤᱫ ᱦᱚᱲ ᱠᱚ ᱧᱟᱯᱟᱢ ᱠᱮᱫᱮᱭᱟ ᱟᱨ ᱩᱱᱤᱭᱟᱜ ᱠᱩᱨᱩᱥ ᱡᱚᱨᱢᱚᱴ ᱛᱮᱠᱚ ᱜᱚᱜ ᱤᱫᱤ ᱚᱪᱚ ᱠᱮᱫᱮᱭᱟ᱾ ᱜᱳᱞᱜᱟᱛᱷᱟ ᱧᱩᱛᱩᱢᱟᱱᱟᱜ ᱢᱮᱛᱟᱜ ᱢᱮ ᱠᱷᱟᱹᱯᱨᱤ ᱡᱟᱭᱜᱟ ᱠᱚ ᱥᱮᱴᱮᱨᱮᱱ ᱠᱷᱟᱱ ᱦᱟᱲᱦᱟᱫ ᱥᱤᱥᱤᱨ ᱥᱟᱶ ᱢᱮᱥᱟ ᱠᱟᱛᱮ ᱫᱟᱜ ᱨᱟᱥᱟ ᱧᱩᱭ ᱞᱟᱹᱜᱤᱫ ᱠᱚ ᱮᱢᱟ ᱫᱮᱭᱟ᱾ ᱢᱮᱱᱠᱷᱟᱱ ᱩᱱᱤ ᱫᱚ ᱚᱱᱟᱭ ᱪᱟᱠᱷᱟ ᱠᱮᱫ ᱠᱷᱟᱱ ᱧᱩ ᱵᱟᱭ ᱢᱮᱱᱣᱟᱱᱟ᱾ ᱟᱫᱚ ᱠᱚ ᱠᱩᱨᱩᱥ ᱠᱮᱫᱮ ᱠᱷᱟᱱ ᱩᱱᱤᱭᱟᱜ ᱠᱤᱪᱨᱤᱡ ᱜᱩᱞᱤ ᱵᱟᱴ ᱠᱟᱛᱮ ᱠᱚ ᱦᱟᱹᱴᱤᱧᱟᱱᱟ ᱟᱨ ᱚᱸᱰᱮ ᱜᱮ ᱫᱩᱲᱩᱵ ᱠᱟᱛᱮ ᱠᱚ ᱦᱚᱨᱦᱚ ᱠᱮᱫᱮᱭᱟ᱾ ᱩᱱᱤᱭᱟᱜ ᱵᱚᱦᱚᱜ ᱪᱚᱴ ᱨᱮ ᱩᱱᱤᱭᱟᱜ ᱠᱟᱹᱥᱩᱨ ᱨᱮᱭᱟᱜ ᱠᱟᱛᱷᱟ ᱠᱚ ᱚᱞ ᱠᱮᱫ ᱛᱮᱠᱚ ᱵᱟᱹᱭᱥᱟᱹᱣ ᱠᱮᱫᱟ, "ᱱᱩᱭ ᱫᱚ ᱡᱤᱥᱩ, ᱡᱤᱦᱩᱫᱤ ᱠᱚᱨᱮᱱ ᱨᱟᱡᱟ᱾" ᱤᱱᱟᱹ ᱚᱠᱛᱮ ᱨᱮᱜᱮ ᱵᱟᱨᱭᱟ ᱰᱟᱹᱠᱩ ᱩᱱᱤ ᱥᱟᱶ ᱛᱮᱠᱚ ᱠᱩᱨᱩᱥ ᱠᱮᱫ ᱠᱤᱱᱟᱹ, ᱢᱤᱫᱴᱮᱱ ᱮᱛᱚᱢ ᱟᱨ ᱢᱤᱫᱴᱮᱱ ᱠᱚᱧᱮ ᱥᱮᱡ ᱨᱮ᱾ ᱠᱩᱨᱩᱥ ᱟᱠᱟᱱ ᱡᱤᱥᱩ ᱪᱤᱜᱟᱹᱨᱤᱭᱟᱹ ᱚᱪᱚᱜ᱾ ᱯᱟᱨᱚᱢ ᱪᱟᱞᱟᱜ ᱦᱚᱲ ᱠᱚᱫᱚ ᱟᱠᱚᱣᱟᱜ ᱵᱚᱦᱚᱜ ᱨᱩᱠᱩ ᱨᱩᱠᱩ ᱛᱮᱠᱚ ᱦᱮᱱᱚᱥᱛᱟᱭᱮᱫᱮᱭᱟ, "ᱟᱢ ᱜᱮ ᱵᱟᱝ ᱤᱥᱥᱚᱨᱟᱜ ᱢᱟᱹᱱᱫᱤᱞ ᱞᱟ ᱠᱷᱟᱹᱱᱫᱩᱲᱤᱡ ᱟᱨ ᱯᱮ ᱢᱟᱦᱟ ᱛᱮ ᱚᱱᱟ ᱵᱟᱧᱪᱟᱣ ᱨᱩᱣᱟᱹᱲᱤᱡ ᱫᱚ? ᱢᱟ, ᱟᱢ ᱛᱮᱫ ᱵᱟᱧᱪᱟᱜ ᱢᱮᱥᱮ, ᱤᱥᱥᱚᱨ ᱨᱮᱱ ᱦᱚᱯᱚᱱ ᱠᱟᱱ ᱠᱷᱟᱱᱮᱢ, ᱠᱩᱨᱩᱥ ᱠᱷᱚᱱ ᱟᱬᱜᱚᱱ ᱢᱮ᱾" ᱚᱱᱠᱟ ᱜᱮ ᱢᱩᱠᱷᱤᱭᱟᱹ ᱱᱟᱭᱠᱮ ᱠᱚᱦᱚᱸ ᱥᱟᱥᱛᱚᱨ ᱯᱚᱱᱰᱤᱛ ᱠᱚ ᱟᱨ ᱢᱩᱨᱩᱵᱤ ᱠᱚ ᱥᱟᱶᱛᱮ ᱪᱤᱜᱟᱹᱨᱤᱭᱟᱹ ᱛᱮᱠᱚ ᱢᱮᱱᱮᱫ ᱛᱟᱦᱮᱸ ᱠᱟᱱᱟ, "ᱮᱴᱟᱜ ᱦᱚᱲ ᱫᱚᱭ ᱵᱟᱧᱪᱟᱣ ᱠᱮᱫ ᱠᱚᱣᱟ, ᱟᱡ ᱫᱚ ᱵᱟᱭ ᱵᱟᱧᱪᱟᱣ ᱫᱟᱲᱮᱭᱟᱜ ᱠᱟᱱᱟ᱾ ᱤᱥᱨᱟᱭᱮᱞ ᱨᱮᱱ ᱨᱟᱡᱟ ᱠᱟᱱᱟᱭ, ᱱᱤᱛ ᱜᱮ ᱠᱩᱨᱩᱥ ᱠᱷᱚᱱᱮ ᱟᱬᱜᱚᱱ ᱢᱟ, ᱠᱷᱟᱱ ᱩᱱᱤ ᱨᱮᱵᱚ ᱯᱟᱹᱛᱭᱟᱹᱜᱼᱟ᱾ ᱤᱥᱥᱚᱨ ᱨᱮᱭᱮ ᱵᱷᱚᱨᱥᱟᱣᱟᱠᱟᱱ, ᱩᱱᱤᱭᱮ ᱠᱩᱥᱤᱭᱟᱭ ᱠᱷᱟᱱ ᱱᱤᱛ ᱵᱟᱲᱮᱭ ᱪᱷᱟᱰᱟᱜ ᱢᱟ᱾ ᱮᱱᱛᱮᱭᱮ ᱢᱮᱱ ᱞᱮᱫᱟ, 'ᱤᱧ ᱫᱚᱧ ᱤᱥᱥᱚᱨ ᱨᱮᱱ ᱦᱚᱯᱚᱱ ᱠᱟᱱᱟ।'" ᱩᱱᱤ ᱥᱟᱶᱠᱤᱱ ᱠᱩᱨᱩᱥ ᱞᱮᱱ ᱰᱟᱹᱠᱩ ᱦᱚᱸ ᱚᱱᱠᱟ ᱜᱮᱠᱤᱱ ᱱᱟᱥᱨᱟᱣ ᱫᱮ ᱠᱟᱱ ᱛᱟᱦᱮᱸ ᱠᱟᱱᱟ᱾ ᱡᱤᱥᱩᱣᱟᱜ ᱜᱩᱡᱩᱜ᱾ ᱟᱫᱚ ᱛᱤᱠᱤᱱ ᱠᱷᱚᱱ ᱛᱟᱨᱟᱥᱤᱧ ᱦᱟᱹᱵᱤᱡ ᱜᱚᱴᱟ ᱫᱷᱟᱹᱨᱛᱤ ᱨᱮ ᱧᱩᱛ ᱮᱱᱟ᱾ ᱛᱟᱨᱟᱥᱤᱧ ᱜᱟᱱ ᱡᱤᱥᱩ ᱫᱚ ᱟᱸᱴ ᱟᱲᱟᱝ ᱛᱮᱭ ᱦᱚᱦᱚ ᱟᱛᱮᱭᱮ ᱢᱮᱱ ᱠᱮᱫᱟ, "ᱮᱞᱤ, ᱮᱞᱤ, ᱢᱟᱞᱟ ᱥᱟᱵᱟᱠᱛᱷᱟᱱᱤ?" ᱢᱮᱛᱟᱜ ᱢᱮ, "ᱮ ᱤᱧᱨᱮᱱ ᱤᱥᱥᱚᱨ, ᱮ ᱤᱧᱨᱮᱱ ᱤᱥᱥᱚᱨ, ᱪᱮᱫᱟᱜ ᱮᱢ ᱵᱟᱹᱜᱤ ᱜᱤᱰᱤᱭᱟᱫᱤᱧᱟ?" ᱚᱸᱰᱮ ᱛᱤᱸᱜᱩ ᱟᱠᱟᱱ ᱠᱚ ᱢᱩᱫᱽᱨᱮᱱ ᱟᱫᱚᱢ ᱠᱚᱫᱚ ᱱᱚᱣᱟ ᱟᱸᱡᱚᱢ ᱠᱟᱛᱮ ᱠᱚ ᱢᱮᱱ ᱠᱮᱫᱟ, "ᱱᱩᱭ ᱫᱚ ᱮᱞᱤᱭᱟᱥᱮ ᱦᱚᱦᱚᱣᱟᱭ ᱠᱟᱱᱟ᱾" ᱟᱨ ᱩᱱᱠᱩ ᱢᱩᱫᱽᱨᱮ ᱢᱤᱫ ᱦᱚᱲ ᱫᱚ ᱧᱤᱨ ᱦᱮᱡ ᱠᱟᱛᱮ ᱢᱤᱫᱴᱮᱱ ᱥᱯᱚᱧᱡᱽ ᱮ ᱧᱟᱢ ᱟᱹᱜᱩ ᱟᱫᱮᱭᱟ ᱟᱨ ᱥᱤᱨᱠᱟᱹ ᱨᱮ ᱞᱚᱦᱚᱫ ᱠᱟᱛᱮ ᱚᱱᱟ ᱫᱚ ᱪᱩᱪᱤ ᱰᱷᱟᱹᱱᱴᱤ ᱨᱮᱭ ᱜᱩᱛᱩ ᱠᱮᱫᱟ ᱟᱨ ᱧᱩᱣᱟᱭ ᱞᱟᱹᱜᱤᱫ ᱮᱢᱟᱫᱮᱭᱟ᱾ ᱮᱴᱟᱜ ᱠᱚᱫᱚ ᱠᱚ ᱢᱮᱱ ᱠᱮᱫᱟ, "ᱦᱟᱯᱮ ᱵᱚᱱ ᱧᱮᱞ ᱞᱮᱜᱮ, ᱤᱞᱤᱭᱟᱥ ᱫᱚ ᱩᱱᱤ ᱵᱟᱧᱪᱟᱣᱮ ᱞᱟᱹᱜᱤᱫ ᱮ ᱦᱤᱡᱩᱜᱼᱟ ᱥᱮ ᱵᱟᱝ?" ᱢᱮᱱᱠᱷᱟᱱ ᱡᱤᱥᱩ ᱫᱚ ᱟᱨᱦᱚᱸ ᱟᱸᱴ ᱟᱲᱟᱝ ᱛᱮᱭ ᱦᱚᱦᱚ ᱠᱮᱫ ᱛᱮ ᱡᱤᱣᱤᱭ ᱟᱞᱟᱭ ᱠᱮᱫᱟ᱾ ᱤᱱᱟᱹ ᱜᱷᱟᱹᱲᱤ ᱨᱮᱜᱮ ᱢᱟᱹᱱᱫᱤᱞ ᱨᱮᱭᱟᱜ ᱚᱲᱣᱟᱞ ᱫᱚ ᱪᱚᱴ ᱠᱷᱚᱱ ᱯᱷᱮᱰ ᱦᱟᱹᱵᱤᱡ ᱚᱲᱮᱡ ᱮᱱᱛᱮ ᱵᱟᱨ ᱦᱟᱹᱴᱤᱧ ᱮᱱᱟ᱾ ᱚᱛ ᱞᱟᱲᱟᱣ ᱮᱱᱟ, ᱪᱟᱹᱴᱟᱹᱱᱤ ᱠᱚ ᱯᱟᱲᱟᱜ ᱮᱱᱟ, ᱠᱚᱵᱚᱨ ᱠᱚ ᱡᱷᱤᱡ ᱮᱱᱟ ᱟᱨ ᱟᱹᱰᱤ ᱩᱛᱟᱹᱨ ᱥᱚᱱᱚᱛ ᱦᱚᱲ ᱠᱚ ᱜᱚᱡ ᱠᱚ ᱠᱷᱚᱱ ᱠᱚ ᱵᱮᱨᱮᱫ ᱮᱱᱟ᱾ ᱱᱩᱠᱩ ᱫᱚ ᱠᱚᱵᱚᱨ ᱠᱷᱚᱱ ᱩᱰᱩᱠ ᱠᱟᱛᱮ ᱩᱱᱤᱭᱟᱜ ᱡᱤᱣᱤᱫ ᱵᱮᱨᱮᱫᱚᱜ ᱛᱟᱭᱚᱢ ᱥᱚᱱᱚᱛ ᱱᱟᱜᱽᱨᱟᱦᱟ ᱛᱮᱠᱚ ᱦᱮᱡ ᱮᱱᱟ ᱟᱨ ᱟᱭᱢᱟ ᱦᱚᱲ ᱴᱷᱮᱱ ᱠᱚ ᱧᱮᱞ ᱚᱪᱚᱭᱮᱱᱟ᱾ ᱥᱩᱵᱮᱫᱟᱨ ᱟᱨ ᱩᱱᱤ ᱥᱟᱶ ᱡᱤᱥᱩ ᱠᱚ ᱦᱚᱨᱦᱚ ᱤᱫᱤ ᱠᱟᱱ ᱛᱟᱦᱮᱸ ᱠᱟᱱ ᱠᱚᱫᱚ ᱚᱛ ᱞᱟᱲᱟᱣ ᱟᱨ ᱦᱩᱭ ᱟᱱᱟᱜ ᱧᱮᱞ ᱛᱮᱠᱚ ᱟᱹᱰᱤ ᱠᱚ ᱵᱚᱛᱚᱨᱮᱱ ᱛᱮᱠᱚ ᱢᱮᱱ ᱠᱮᱫᱟ, "ᱱᱩᱭ ᱫᱚ ᱥᱟᱹᱨᱤᱜᱮ ᱤᱥᱥᱚᱨ ᱨᱮᱱ ᱦᱚᱯᱚᱱᱮ ᱛᱟᱦᱮᱸ ᱠᱟᱱᱟ᱾" ᱚᱸᱰᱮ ᱫᱚ ᱯᱷᱟᱨᱟᱠ ᱠᱷᱚᱱ ᱧᱮᱧᱮᱞ ᱠᱟᱱ ᱟᱭᱢᱟ ᱢᱟᱹᱣᱡᱤ ᱠᱚ ᱛᱟᱦᱮᱸ ᱠᱟᱱᱟ᱾ ᱩᱱᱠᱩ ᱚᱠᱚᱭ ᱫᱚ ᱜᱟᱹᱞᱤᱞ ᱠᱷᱚᱱ ᱡᱤᱥᱩ ᱠᱚ ᱯᱟᱸᱡᱟ ᱟᱹᱜᱩ ᱞᱮᱫᱮ ᱟᱨ ᱠᱚ ᱥᱟᱵ ᱥᱩᱨᱟᱭ ᱠᱟᱱ ᱛᱟᱦᱮᱸ ᱠᱟᱱ᱾ ᱩᱱᱠᱩ ᱢᱩᱫᱽ ᱨᱮᱠᱚ ᱛᱟᱦᱮᱸ ᱠᱟᱱᱟ ᱢᱟᱜᱽᱫᱟᱞᱟ ᱨᱮᱱ ᱢᱟᱹᱨᱤᱭᱟᱹ, ᱡᱟᱠᱚᱵ ᱟᱨ ᱡᱳᱥᱮᱯ ᱨᱮᱱ ᱮᱸᱜᱟᱛ ᱢᱟᱹᱨᱤᱭᱟᱹ ᱟᱨ ᱡᱮᱵᱮᱫᱤ ᱦᱚᱯᱚᱱ ᱛᱟᱹᱠᱤᱱ ᱨᱮᱱ ᱮᱸᱜᱟᱛ ᱛᱚᱯᱟ᱾ ᱟᱹᱭᱩᱵ ᱮᱱ ᱠᱷᱟᱱ ᱟᱨᱤᱢᱟᱛᱷᱟᱭ ᱨᱮᱱ ᱡᱳᱥᱮᱯ ᱧᱩᱛᱩᱢᱟᱱᱤᱡ ᱢᱤᱫ ᱜᱚᱴᱮᱱ ᱠᱤᱥᱟᱹᱬ ᱦᱚᱲᱮ ᱦᱮᱡ ᱮᱱᱟ, ᱚᱠᱚᱭ ᱫᱚ ᱟᱡ ᱦᱚᱸ ᱡᱤᱥᱩ ᱨᱮᱱ ᱪᱮᱞᱟᱭᱮ ᱛᱟᱦᱮᱸ ᱠᱟᱱ᱾ ᱱᱩᱭ ᱫᱚ ᱯᱤᱞᱟᱛᱩᱥ ᱴᱷᱮᱱ ᱥᱮᱱ ᱠᱟᱛᱮ ᱡᱤᱥᱩᱣᱟᱜ ᱢᱟᱹᱲᱤᱭᱮ ᱠᱚᱭ ᱠᱮᱫᱟ᱾ ᱯᱤᱞᱟᱛᱩᱥ ᱫᱚ ᱢᱟᱹᱲᱤᱭᱮ ᱡᱤᱢᱟᱹᱭᱮ ᱦᱩᱠᱩᱢ ᱟᱫᱮᱭᱟ᱾ ᱡᱳᱥᱮᱯ ᱫᱚ ᱢᱟᱹᱲᱤ ᱦᱟᱛᱟᱣ ᱠᱟᱛᱮ ᱥᱟᱯᱷᱟ ᱪᱟᱫᱚᱨ ᱛᱮᱭᱮ ᱯᱚᱴᱚᱢ ᱠᱮᱫᱟ ᱟᱨ ᱪᱟᱹᱴᱟᱹᱱᱤ ᱨᱮᱭᱮ ᱠᱷᱚᱞᱟᱣ ᱚᱪᱚ ᱟᱠᱟᱫ ᱛᱟᱦᱮᱸ ᱠᱟᱱ ᱟᱡ ᱱᱟᱣᱟ ᱠᱚᱵᱚᱨ ᱨᱮᱭᱮ ᱵᱟᱭ ᱠᱮᱫᱟ᱾ ᱠᱷᱟᱱ ᱢᱟᱨᱟᱝ ᱚᱠᱚᱡ ᱫᱷᱤᱨᱤ ᱠᱚᱵᱚᱨ ᱫᱩᱣᱟᱹᱨ ᱨᱮᱭᱮ ᱜᱩᱲᱫᱟᱹᱣ ᱟᱹᱜᱩ ᱠᱮᱫᱟ ᱟᱨᱮ ᱪᱟᱞᱟᱣ ᱮᱱᱟ᱾ ᱢᱟᱜᱟᱫᱟᱞᱟ ᱨᱮᱱ ᱢᱟᱹᱨᱤᱭᱟᱹ ᱟᱨ ᱮᱴᱟᱜ ᱢᱟᱹᱨᱤᱭᱟᱹ ᱫᱚ ᱚᱸᱰᱮ ᱜᱮ ᱠᱚᱵᱚᱨ ᱥᱟᱢᱟᱝ ᱨᱮᱠᱤᱱ ᱫᱩᱲᱩᱵ ᱟᱠᱟᱱ ᱛᱟᱦᱮᱸ ᱠᱟᱱᱟ᱾ ᱛᱚᱯᱟ ᱴᱷᱮᱱ ᱯᱟᱨᱦᱟᱫᱟᱨ᱾ ᱫᱚᱥᱟᱨ ᱦᱤᱞᱚᱜ, ᱢᱮᱛᱟᱜ ᱢᱮ, ᱥᱟᱯᱲᱟᱣ ᱫᱤᱱ ᱛᱟᱭᱚᱢ ᱦᱤᱞᱚᱜ, ᱢᱩᱠᱷᱤᱭᱟᱹ ᱱᱟᱭᱠᱮ ᱠᱚ ᱟᱨ ᱢᱩᱨᱩᱵᱤ ᱠᱚᱫᱚ ᱯᱤᱞᱟᱛᱩᱥ ᱴᱷᱮᱱ ᱥᱮᱱ ᱡᱟᱣᱨᱟ ᱠᱟᱛᱮ ᱠᱚ ᱢᱮᱛᱟᱫᱮᱭᱟ, ᱦᱩᱡᱩᱨ, ᱫᱤᱥᱟᱹᱭᱮᱫ ᱠᱟᱱ ᱞᱮ, ᱩᱱᱤ ᱟᱠᱷᱟᱱᱰᱤᱡ ᱫᱚ ᱡᱤᱣᱮᱫ ᱛᱟᱦᱮᱱ ᱨᱮᱭᱮ ᱢᱮᱱ ᱞᱮᱫᱟ, 'ᱯᱮ ᱢᱟᱦᱟ ᱠᱷᱟᱱ ᱜᱮᱧ ᱡᱤᱣᱮᱫ ᱵᱮᱨᱮᱫᱚᱜᱼᱟ.' ᱚᱱᱟ ᱤᱭᱟᱹᱛᱮ ᱛᱮᱥᱟᱨ ᱢᱟᱦᱟ ᱦᱤᱞᱚᱜ ᱠᱚᱵᱚᱨ ᱠᱟᱡᱟᱠ ᱛᱮ ᱦᱚᱨᱦᱚᱭ ᱞᱟᱹᱜᱤᱫ ᱦᱩᱠᱩᱢ ᱢᱮ, ᱢᱟ ᱯᱟᱥᱮᱡ ᱩᱱᱤ ᱨᱮᱱ ᱪᱮᱞᱟ ᱠᱚ ᱦᱮᱡ ᱠᱟᱛᱮ ᱠᱚ ᱠᱩᱢᱵᱽᱲᱩ ᱤᱫᱤ ᱛᱟᱱᱟ ᱜᱮ, ᱟᱨ ᱦᱚᱲ ᱠᱚ ᱢᱮᱛᱟ ᱠᱚ, 'ᱵᱟᱝᱢᱟ ᱜᱚᱡ ᱠᱚ ᱠᱷᱚᱱᱮ ᱡᱤᱣᱮᱫ ᱵᱮᱨᱮᱫ ᱮᱱᱟ.' ᱟᱨ ᱛᱟᱭᱚᱢ ᱛᱮᱱᱟᱜ ᱟᱠᱷᱟᱱᱰᱤᱡᱟᱜ ᱫᱚ ᱯᱟᱹᱦᱤᱞ ᱛᱮᱱᱟᱜ ᱠᱷᱚᱱ ᱟᱨ ᱛᱮᱫ ᱵᱟᱹᱲᱤᱡ ᱦᱩᱭᱩᱜᱼᱟ᱾ ᱯᱤᱞᱟᱛᱩᱥ ᱫᱚ ᱩᱱᱠᱩᱭ ᱢᱮᱛᱟᱜ ᱠᱚᱣᱟ, ᱯᱟᱨᱦᱟ ᱠᱚ ᱤᱫᱤ ᱠᱚᱯᱮ ᱟᱨ ᱟᱯᱮ ᱯᱮ ᱵᱟᱰᱟᱭ ᱞᱮᱠᱟ ᱠᱚᱵᱚᱨ ᱠᱟᱹᱭᱫᱟᱹᱣ ᱯᱮ᱾ ᱩᱱᱠᱩ ᱫᱚ ᱥᱮᱱ ᱠᱟᱛᱮ ᱫᱷᱤᱨᱤ ᱠᱚ ᱢᱚᱦᱚᱨ ᱪᱷᱟᱯ ᱟᱫᱟ ᱟᱨ ᱯᱟᱨᱦᱟ ᱠᱚᱠᱚ ᱫᱚᱦᱚ ᱠᱮᱫ ᱠᱚᱛᱮ ᱠᱚᱵᱚᱨ ᱠᱚ ᱠᱟᱹᱭᱫᱟᱹᱣ ᱴᱷᱤᱠ ᱟᱫᱟ᱾